ᱡᱚᱦᱟᱨ᱾ ᱱᱚᱣᱟ ᱵᱷᱟᱨᱚᱛ ᱫᱤᱥᱚᱢ ᱛᱟᱞᱟ ᱨᱮᱱ ᱡᱟᱦᱟᱸ ᱛᱤᱱᱟᱹᱜ ᱜᱮ ᱢᱟᱹᱡᱷᱤ ᱵᱟᱵᱟ, ᱱᱟᱭᱠᱮ, ᱯᱟᱨᱟᱱᱤᱠ, ᱵᱷᱚᱨᱛᱚ, ᱜᱚᱰᱮᱛ ᱟᱨ ᱥᱟᱱᱟᱢ ᱟᱛᱳ ᱨᱮᱱ ᱜᱟᱹᱠᱷᱩᱲ ᱜᱚᱢᱠᱮ ᱠᱚ ᱤᱧ ᱯᱟᱥᱴᱟ ᱥᱮᱫ ᱠᱷᱚᱱ ᱞᱟᱥᱟᱬᱦᱮᱫ ᱡᱚᱦᱟᱨ᱾ ᱟᱨ ᱱᱚᱣᱟ ᱵᱷᱤᱰᱤᱭᱳ ᱢᱟᱫᱽᱫᱷᱚᱢ ᱛᱮ ᱟᱯᱮ ᱥᱟᱱᱟᱢ ᱠᱚ ᱛᱟᱞᱟᱨᱮ ᱤᱧᱟᱹᱜ ᱢᱤᱫᱴᱟᱝ ᱩᱭᱦᱟᱹᱨ ᱤᱧ ᱥᱚᱫᱚᱨ ᱥᱟᱱᱟᱧ ᱠᱟᱱᱟ᱾ ᱚᱱᱟ ᱩᱭᱦᱟᱹᱨ ᱥᱚᱫᱚᱨ ᱞᱟᱦᱟᱨᱮ ᱤᱧ ᱟᱯᱮ ᱴᱷᱮᱱ ᱱᱟᱥᱮᱧ ᱨᱤᱠᱩᱭᱮᱥᱴ ᱵᱚᱱᱟ ᱡᱮ ᱱᱚᱣᱟ ᱵᱷᱤᱰᱤᱭᱳ ᱥᱟᱸᱜᱮ ᱠᱷᱚᱱ ᱥᱟᱸᱜᱮ ᱦᱚᱲ ᱴᱷᱮᱱ, ᱥᱟᱸᱜᱮ ᱠᱷᱚᱱ ᱥᱟᱸᱜᱮ ᱟᱛᱳ ᱨᱮ ᱱᱚᱣᱟ ᱥᱮᱭᱟᱨ ᱨᱮᱭᱟᱜ ᱨᱤᱠᱟᱹᱭ ᱢᱟ᱾ ᱟᱨ ᱤᱧ ᱪᱮᱫ ᱤᱧ ᱢᱮᱱᱮᱜᱼᱟ, ᱛᱤᱱᱟᱹᱜ ᱥᱟᱹᱦᱤᱧ ᱢᱮᱱᱮᱜᱼᱟ, ᱛᱤᱱᱟᱹᱜ ᱜᱟᱹᱞᱟᱹᱛᱤᱧ ᱢᱮᱱᱮᱜᱼᱟ, ᱚᱱᱟ ᱨᱮ ᱢᱤᱫᱴᱟᱝ ᱛᱩᱞᱟᱹ ᱵᱟᱪᱷᱟᱣ ᱠᱟᱛᱮ ᱡᱚᱲᱟᱜ ᱨᱮᱭᱟᱜ ᱟᱵᱚ ᱵᱚ ᱨᱤᱠᱟᱹᱭᱟ ᱟᱨ ᱢᱤᱫᱴᱟᱝ ᱢᱩᱢᱮᱱᱴ ᱨᱮᱭᱟᱜ ᱟᱵᱚ ᱵᱚ ᱯᱨᱚᱭᱟᱥᱟ᱾ ᱛᱮᱦᱮᱧ ᱟᱯᱮ ᱠᱚ ᱟᱵᱚ ᱠᱚ ᱛᱟᱞᱟᱨᱮ ᱠᱷᱟᱴᱚ ᱫᱷᱟᱨᱟ ᱱᱚᱣᱟ ᱜᱟᱞᱢᱟᱨᱟᱣ ᱤᱧ ᱥᱟᱱᱟᱧ ᱠᱟᱱᱟ᱾ ᱥᱮᱫᱟᱭ ᱠᱚ ᱞᱟᱹᱭ ᱛᱟᱦᱮᱱᱟ, ᱟᱵᱚᱣᱟᱜ ᱫᱤᱥᱚᱢ ᱨᱮ, ᱟᱵᱚᱣᱟᱜ ᱟᱛᱳ ᱨᱮ ᱫᱚ ᱟᱵᱚᱣᱟᱜ ᱜᱮ ᱨᱟᱡᱽ᱾ ᱛᱚ ᱛᱮᱦᱮᱧ ᱤᱧᱤᱧ ᱧᱮᱞᱮᱜᱼᱟ, ᱟᱵᱚᱣᱟᱜ ᱫᱤᱥᱚᱢ ᱨᱮ, ᱟᱵᱚᱣᱟᱜ ᱟᱛᱳ ᱨᱮ ᱟᱵᱚᱣᱟᱜ ᱨᱟᱡᱽ ᱫᱚ ᱩᱠᱩᱨᱟᱱ? ᱱᱚᱰᱮ ᱢᱟ ᱟᱵᱚᱣᱟᱜ ᱫᱤᱥᱚᱢ, ᱟᱵᱚᱣᱟᱜ ᱟᱛᱳ, ᱢᱮᱱᱠᱷᱟᱱ ᱨᱟᱡᱽ ᱢᱟ ᱫᱤᱠᱩ ᱠᱚᱣᱟᱜ᱾ ᱛᱮᱦᱮᱧ ᱟᱵᱚ ᱨᱤᱱ, ᱧᱮᱞ ᱢᱟ ᱱᱚᱣᱟ ᱵᱷᱟᱨᱚᱛ ᱫᱤᱥᱚᱢ ᱵᱮᱱᱟᱣ ᱮᱱᱟ, ᱵᱟᱹᱭ ᱵᱟᱹᱭ ᱛᱮ ᱱᱚᱜᱼᱚᱭ 2000 ᱥᱟᱞ ᱨᱮ ᱟᱵᱚ ᱱᱚᱣᱟ ᱡᱷᱟᱲᱠᱷᱚᱸᱰ ᱵᱮᱱᱟᱣ ᱮᱱᱟ᱾ ᱡᱷᱟᱲᱠᱷᱚᱸᱰ ᱵᱮᱱᱟᱣ ᱮᱱ ᱛᱟᱭᱚᱢ ᱱᱚᱝᱠᱟᱱᱟᱜ ᱡᱤᱱᱤᱥ ᱠᱚ ᱡᱟᱦᱟᱸ ᱧᱮᱞ ᱧᱟᱢ ᱮᱱᱟ, ᱟᱹᱫᱤᱵᱟᱹᱥᱤ, ᱱᱚᱣᱟ ᱫᱚ ᱢᱤᱫᱴᱟᱝ ᱟᱹᱫᱤᱵᱟᱹᱥᱤ ᱥᱴᱮᱴ ᱢᱮᱱᱛᱮ ᱱᱚᱣᱟ ᱫᱚ ᱧᱩᱛᱩᱢ ᱞᱮᱱᱟ ᱟᱨ ᱱᱚᱣᱟ ᱥᱚᱝᱜᱷᱚᱨᱥ ᱦᱚᱸ ᱮᱦᱚᱵ ᱞᱮᱱᱟ᱾ ᱢᱮᱱᱠᱷᱟᱱ ᱱᱤᱛᱚᱝ ᱡᱷᱟᱲᱠᱷᱚᱸᱰ ᱵᱮᱱᱟᱣ ᱮᱱ ᱛᱟᱭᱚᱢ ᱱᱚᱣᱟ ᱨᱟᱡᱽ ᱢᱟ ᱫᱤᱠᱩ ᱠᱚᱣᱟᱜ ᱜᱮ ᱪᱟᱞᱟᱜ ᱠᱟᱱᱟ᱾ ᱛᱮᱦᱮᱧ ᱟᱛᱳ ᱨᱮ, ᱟᱵᱚ ᱟᱛᱳ ᱨᱮ ᱧᱮᱞ ᱢᱟ, ᱛᱮᱦᱮᱧ ᱡᱟᱦᱟᱸ ᱛᱤᱱᱟᱹᱜ ᱜᱮ ᱟᱛᱳ ᱢᱮᱱᱟᱜᱼᱟ, 2004, 2005 ᱨᱮ ᱜᱨᱟᱢ ᱯᱨᱚᱫᱷᱟᱱ ᱠᱚᱠᱚ ᱵᱮᱱᱟᱣ ᱠᱮᱫ ᱠᱚᱣᱟ, ᱟᱹᱰᱤ ᱜᱳᱯᱱᱤᱭᱚ ᱨᱩᱯ ᱨᱮ ᱱᱩᱠᱩ ᱜᱨᱟᱢ ᱯᱨᱚᱫᱷᱟᱱ ᱠᱚ ᱵᱮᱱᱟᱣ ᱠᱮᱫ ᱠᱚᱣᱟ, ᱡᱟᱦᱟᱸ ᱫᱚ ᱩᱱᱠᱩ ᱡᱚᱛᱚ ᱫᱤᱠᱩ ᱠᱚᱠᱚ ᱵᱮᱱᱟᱣ ᱟᱠᱟᱫ ᱠᱚᱣᱟ᱾ ᱡᱟᱦᱟᱸ ᱫᱚ ᱵᱷᱟᱨᱚᱛ ᱨᱮᱭᱟᱜ ᱥᱚᱝᱵᱤᱫᱷᱟᱱ ᱥᱟᱶ ᱥᱟᱶᱛᱮ ᱱᱚᱰᱮ ᱡᱟᱦᱟᱸ ᱥᱤᱰᱩᱞ ᱮᱨᱤᱭᱟ ᱨᱮ ᱡᱟᱦᱟᱸ ᱱᱤᱭᱚᱢ ᱠᱚ, ᱡᱟᱦᱟᱸ ᱠᱟᱹᱱᱩᱱ ᱠᱚ ᱤᱢᱯᱞᱤᱢᱮᱱᱴ ᱢᱮᱱᱟᱜᱼᱟ, ᱚᱱᱟ ᱨᱮᱭᱟᱜ ᱵᱷᱟᱭᱳᱞᱮᱥᱚᱱ ᱦᱩᱭᱩᱜ ᱠᱟᱱᱟ᱾ ᱚᱱᱟ ᱵᱷᱟᱭᱳᱞᱮᱴ ᱠᱟᱛᱮ ᱛᱮᱦᱮᱧ ᱱᱚᱜᱼᱚᱭ ᱜᱨᱟᱢ ᱯᱨᱚᱫᱷᱟᱱ ᱠᱚ ᱵᱮᱱᱟᱣ ᱟᱠᱟᱱᱟ᱾ ᱢᱮᱱᱠᱷᱟᱱ ᱱᱚᱰᱮ ᱫᱚ ᱟᱵᱚ ᱵᱚ ᱢᱮᱱᱮᱜᱼᱟ ᱡᱮ ᱥᱤᱰᱩᱞ ᱮᱨᱤᱭᱟ ᱨᱮᱫᱚ ST ᱦᱚᱲ ᱜᱮᱠᱚ ᱛᱟᱦᱮᱱ ᱫᱚᱨᱠᱟᱨ᱾ ᱛᱮᱦᱮᱧ ᱥᱤᱰᱩᱞ ᱴᱨᱟᱭᱤᱵᱽ ᱠᱚᱜᱮ ᱱᱚᱰᱮ ᱫᱚ ᱜᱨᱟᱢ ᱯᱨᱚᱫᱷᱟᱱ ᱠᱚ ᱵᱮᱱᱟᱜᱼᱟ᱾ ᱟᱛᱳ ᱨᱤᱱ ᱢᱩᱬᱩᱫ ᱦᱚᱲ ᱫᱚ ᱱᱩᱠᱩ ᱜᱮ᱾ ᱥᱟᱱᱛᱟᱲ ᱟᱛᱳ ᱠᱟᱱ ᱠᱷᱟᱱ ᱫᱚ ᱢᱟᱹᱡᱷᱤ ᱵᱮᱱᱟᱜᱼᱟᱭ, ᱛᱮᱦᱮᱧ ᱢᱩᱰᱟᱹ ᱠᱚ ᱟᱛᱳ ᱠᱟᱱ ᱠᱷᱟᱱ ᱫᱚ ᱢᱩᱱᱰᱟ ᱵᱮᱱᱟᱜᱼᱟᱭ᱾ ᱢᱮᱱᱠᱷᱟᱱ ᱱᱚᱣᱟ ᱡᱤᱱᱤᱥ ᱠᱚ ᱟᱵᱚ ᱵᱟᱵᱚ ᱵᱩᱡᱷᱟᱹᱣ ᱫᱟᱲᱮᱭᱟᱜ ᱠᱟᱱᱟ, ᱛᱮᱦᱮᱧ ᱱᱚᱣᱟ ᱟᱵᱚ ᱵᱟᱵᱚ ᱵᱟᱰᱟᱭᱮᱜᱼᱟ᱾ ᱟᱪᱪᱷᱟ, ᱱᱤᱛᱚᱝ ᱤᱧ ᱡᱩᱫᱤᱧ ᱢᱮᱱᱮᱜᱼᱟ ᱡᱮ ᱱᱚᱣᱟ ᱠᱚ ᱟᱵᱚ ᱢᱩᱢᱮᱱᱴ ᱫᱚᱨᱠᱟᱨ ᱠᱟᱱᱟ, ᱡᱮ ᱵᱷᱟᱨᱚᱛ ᱨᱮᱭᱟᱜ ᱠᱟᱹᱱᱩᱱ ᱨᱮ ᱛᱮᱦᱮᱧ 2007 ᱨᱮ ᱱᱚᱣᱟ ᱥᱟᱨᱟᱭᱠᱮᱞᱟ ᱡᱤᱞᱟ ᱦᱚᱸ ᱥᱤᱰᱩᱞ ᱰᱤᱥᱴᱨᱤᱠᱴ ᱢᱮᱱᱛᱮ ᱱᱚᱣᱟ ᱯᱩᱨᱟᱹ ᱥᱚᱢᱯᱩᱨᱱᱚ ᱡᱤᱞᱟ ᱱᱚᱣᱟ ᱫᱚ ᱥᱤᱰᱩᱞ ᱮᱨᱤᱭᱟ ᱠᱟᱱᱟ᱾ ᱮᱱᱠᱷᱟᱱ ᱛᱮᱦᱮᱧ ᱥᱤᱰᱩᱞ ᱮᱨᱤᱭᱟ, ᱥᱤᱰᱩᱞ ᱪᱷᱮᱛᱨᱚ ᱦᱩᱭ ᱠᱟᱛᱮ ᱱᱚᱰᱮ ᱫᱤᱠᱩ ᱠᱚ ᱱᱤᱛᱚᱝ ᱦᱚᱸ ᱜᱨᱟᱢ ᱯᱨᱚᱫᱷᱟᱱ ᱢᱮᱱᱟᱜ ᱠᱚᱣᱟ᱾ ᱱᱚᱣᱟ ᱤᱫᱤ ᱠᱟᱛᱮ ᱢᱮᱢᱳᱨᱮᱱᱰᱟᱢ ᱰᱤᱥᱤ ᱮᱢ ᱫᱚᱨᱠᱟᱨ, ᱰᱤᱥᱤ ᱥᱟᱶ ᱱᱚᱣᱟ ᱤᱫᱤ ᱠᱟᱛᱮ ᱵᱟᱨᱛᱟ ᱫᱚᱨᱠᱟᱨ᱾ ᱠᱟᱹᱱᱩᱱ ᱠᱮ ᱛᱟᱦᱟᱛ 2001 ᱨᱮ ᱢᱤᱫᱴᱟᱝ ᱠᱟᱹᱱᱩᱱᱮ ᱵᱮᱱᱟᱣ ᱠᱮᱜᱼᱟ, ᱡᱷᱟᱲᱠᱷᱚᱸᱰ ᱯᱚᱧᱪᱟᱭᱮᱛ ᱨᱟᱡᱽ ᱚᱫᱷᱤᱱᱤᱭᱚᱢ᱾ ᱡᱷᱟᱲᱠᱷᱚᱸᱰ ᱯᱚᱧᱪᱟᱭᱮᱛ ᱨᱟᱡᱽ ᱚᱫᱷᱤᱱᱤᱭᱚᱢ ᱛᱤᱱᱟᱹᱜ ᱵᱮᱥᱟ ᱛᱤᱱᱟᱹᱜ ᱵᱟᱹᱲᱤᱡᱟ ᱚᱱᱟ ᱫᱚ ᱤᱧ ᱯᱚᱨᱮᱧ ᱪᱚᱨᱪᱟᱭᱟ, ᱢᱮᱱᱠᱷᱟᱱ ᱚᱱᱟᱨᱮ ᱢᱤᱫᱴᱟᱝ ᱥᱮᱠᱥᱮᱱ ᱢᱮᱱᱟᱜᱼᱟ, ᱚᱱᱟ ᱥᱮᱠᱥᱮᱱ 8 ᱢᱮᱱᱟᱜᱼᱟ᱾ ᱛᱚ ᱚᱱᱟ ᱥᱮᱠᱥᱮᱱ 8 ᱨᱮ ᱚᱱᱟ ᱚᱞ ᱢᱮᱱᱟᱜᱼᱟ ᱡᱮ ᱚᱱᱩᱥᱩᱪᱤᱛ ᱪᱷᱮᱛᱨᱚ ᱨᱮ ᱜᱨᱟᱢ ᱥᱚᱵᱷᱟ ᱨᱤᱱ ᱚᱫᱷᱭᱚᱠᱥ, ᱜᱨᱟᱢ ᱯᱨᱚᱫᱷᱟᱱ ᱢᱮᱱᱛᱮ ᱫᱚ ᱢᱟᱹᱡᱷᱤ, ᱢᱩᱱᱰᱟ, ᱯᱟᱦᱟᱱ या अन्य नाम से जो जाना जाता हो, पारंपरिक रीति रिवाज से मान्यता प्राप्त व्यक्ति हो, वही ग्राम प्रधान बनेगा। ᱢᱮᱱᱠᱷᱟᱱ ᱱᱚᱰᱮ ᱪᱤᱠᱟᱹᱭᱮᱱᱟ, ᱚᱱᱟ ᱴᱨᱮᱰᱤᱥᱚᱱᱟᱞ ᱫᱚ ᱪᱟᱵᱟᱭᱮᱱᱟ᱾ ᱡᱟᱦᱟᱸ ᱴᱨᱮᱰᱤᱥᱚᱱᱟᱞ ᱛᱟᱦᱮᱸ ᱠᱟᱱᱟ, ᱚᱱᱟ ᱴᱨᱮᱰᱤᱥᱚᱱᱟᱞ ᱫᱚ ᱪᱟᱵᱟᱭᱮᱱᱟ᱾ ᱱᱚᱣᱟ ᱤᱫᱤ ᱠᱟᱛᱮ ᱛᱮᱦᱮᱧ ᱟᱵᱚ ᱟᱣᱟᱡᱽ ᱵᱟᱵᱚ ᱨᱟᱠᱟᱵ ᱞᱮᱜᱼᱟ, ᱱᱚᱣᱟ ᱤᱫᱤ ᱠᱟᱛᱮ ᱛᱮᱦᱮᱧ ᱟᱵᱚ ᱵᱟᱵᱚ ᱵᱤᱨᱳᱫᱷ ᱞᱮᱜᱼᱟ᱾ ᱱᱚᱣᱟ ᱨᱮᱭᱟᱜ ᱱᱟᱛᱤᱡᱟ ᱜᱮ ᱧᱮᱞ ᱢᱟ, ᱛᱮᱦᱮᱧ ᱫᱤᱠᱩ ᱜᱨᱟᱢ ᱯᱨᱚᱫᱷᱟᱱ ᱛᱟᱦᱮᱸ ᱠᱟᱛᱮ ᱩᱱᱤ ᱫᱚ ᱫᱤᱠᱩᱣᱟᱜ ᱜᱮ ᱵᱷᱟᱞᱟᱭ ᱨᱮᱭᱟᱜ ᱮ ᱥᱚᱪᱟᱣᱟ᱾ ᱚᱱᱟᱨᱮ ᱥᱟᱱᱛᱟᱲ ᱠᱚᱣᱟᱜ ᱵᱷᱟᱞᱟᱭ ᱞᱟᱹᱜᱤᱫ, ᱥᱟᱱᱛᱟᱲ ᱠᱚᱣᱟᱜ ᱵᱮᱱᱤᱯᱷᱤᱴ ᱞᱟᱹᱜᱤᱫ, ᱥᱟᱱᱛᱟᱲ ᱠᱚᱣᱟᱜ ᱟᱹᱛᱩ ᱰᱮᱵᱷᱞᱚᱯ ᱞᱟᱹᱜᱤᱫ ᱫᱚ ᱵᱟᱠᱚ ᱪᱚᱨᱪᱟᱭᱟ᱾ ᱦᱩᱭᱩᱜ ᱠᱷᱟᱱ ᱜᱳᱯᱱᱤᱭᱚ ᱨᱩᱯ ᱨᱮ ᱛᱮᱦᱮᱧ ᱥᱚᱨᱠᱟᱨᱤ ᱭᱳᱡᱽᱱᱟ ᱠᱚᱦᱚᱸ ᱫᱷᱟᱨᱟᱛᱟᱞ ᱨᱮᱠᱚ ᱞᱟᱹᱜᱩᱭᱮᱜᱼᱟ᱾ ᱱᱚᱣᱟ ᱨᱮᱭᱟᱜ ᱟᱹᱰᱤᱜᱟᱱ ᱴᱷᱳᱥ ᱮᱵᱷᱤᱰᱮᱱᱥ ᱤᱧ ᱴᱷᱮᱱ ᱢᱮᱱᱟᱜᱼᱟ᱾ ᱥᱟᱶᱛᱮ ᱛᱮᱦᱮᱧ 2010 ᱨᱮ ᱡᱷᱟᱲᱠᱷᱚᱸᱰ ᱯᱚᱧᱪᱟᱭᱮᱛ ᱱᱤᱨᱵᱟᱪᱚᱱ ᱱᱤᱭᱚᱢᱟᱵᱚᱞᱤ ᱵᱮᱱᱟᱣ ᱮᱱᱟ᱾ ᱟᱨ 2010 ᱨᱮ ᱱᱤᱨᱵᱟᱪᱚᱱ ᱱᱤᱭᱚᱢᱟᱵᱚᱞᱤ ᱵᱮᱱᱟᱣᱮᱱ ᱛᱟᱭᱚᱢ ᱠᱷᱚᱱ ᱡᱟᱦᱟᱸ ᱛᱤᱱᱟᱹᱜ ᱜᱮ ᱯᱩᱨᱵ ᱨᱮ ᱜᱨᱟᱢ ᱯᱨᱚᱫᱷᱟᱱ ᱠᱚ ᱵᱮᱱᱟᱣ ᱞᱮᱫ ᱠᱚᱣᱟ, ᱡᱟᱦᱟᱸᱭ ᱜᱮ ᱱᱟᱦᱟᱜ ᱠᱟᱱᱟ ᱠᱚ, ᱫᱤᱠᱩ ᱠᱚ ᱢᱟᱱ ᱠᱚ ᱡᱟᱦᱟᱸᱭ ᱠᱚ ᱵᱮᱱᱟᱣ ᱞᱮᱫ ᱠᱚᱣᱟ, ᱩᱱᱠᱩ ᱜᱨᱟᱢ ᱯᱨᱚᱫᱷᱟᱱ ᱫᱚ ᱥᱚᱭ ᱛᱮᱠᱚ ᱱᱤᱨᱟᱥ ᱟᱠᱟᱫ ᱠᱚᱣᱟ, ᱡᱟᱦᱟᱸ ᱫᱚ ᱩᱱᱠᱩ ᱜᱨᱟᱢ ᱯᱨᱚᱫᱷᱟᱱ ᱫᱚ ᱩᱱᱠᱩᱣᱟᱜ ᱠᱳᱱᱳ ᱚᱱᱟ ᱯᱚᱧᱪᱟᱭᱮᱛ ᱱᱤᱨᱵᱟᱪᱚᱱ ᱦᱩᱭ ᱛᱟᱭᱚᱢ ᱠᱷᱚᱱ ᱩᱱᱤ ᱫᱚ ᱤᱱᱵᱷᱮᱞᱤᱰ ᱜᱮᱭᱟᱭ, ᱢᱟᱱᱮ ᱩᱱᱤᱭᱟᱜ ᱫᱚ ᱠᱳᱭ ᱚᱱᱟᱨᱮ ᱯᱨᱚᱭᱳᱡᱚᱱ ᱜᱮ ᱵᱟᱹᱱᱩᱜᱼᱟ᱾ ᱢᱮᱱᱠᱷᱟᱱ ᱛᱮᱦᱮᱧ ᱱᱤᱛᱚᱝ ᱵᱚᱱ ᱧᱮᱞᱮᱫ ᱠᱚᱣᱟ, ᱩᱱᱠᱩ ᱜᱮ ᱢᱮᱱᱟᱜ ᱠᱚᱣᱟ᱾ ᱡᱟᱦᱟᱸ ᱛᱤᱱᱟᱹᱜ ᱚᱧᱪᱚᱞ ᱨᱮᱭᱟᱜ ᱨᱤᱯᱳᱨᱴ ᱠᱚ ᱧᱮᱞᱮᱜᱼᱟ, ᱡᱚᱛᱚ ᱚᱧᱪᱚᱞ ᱨᱮᱭᱟᱜ ᱨᱤᱯᱳᱨᱴ ᱨᱮ ᱚᱱᱟᱜᱮ ᱧᱟᱢᱚᱜ ᱠᱟᱱᱟ ᱡᱮ ᱩᱱᱠᱩ ᱡᱟᱦᱟᱸ ᱯᱩᱨᱵ ᱨᱮᱠᱚ ᱵᱮᱱᱟᱣ ᱞᱮᱫ ᱠᱚᱣᱟ ᱜᱨᱟᱢ ᱯᱨᱚᱫᱷᱟᱱ, ᱩᱱᱠᱩ ᱜᱨᱟᱢ ᱯᱨᱚᱫᱷᱟᱱ ᱜᱮ ᱱᱤᱛᱚᱝ ᱢᱮᱱᱟᱜ ᱠᱚᱣᱟ᱾ ᱮᱱᱠᱷᱟᱱ ᱱᱚᱣᱟ ᱤᱫᱤ ᱠᱟᱛᱮ ᱟᱵᱚ ᱱᱤᱛᱚᱝ ᱡᱩᱫᱤ ᱵᱟᱵᱚ ᱟᱱᱫᱳᱞᱚᱱᱟ, ᱟᱵᱚ ᱱᱚᱣᱟ ᱤᱫᱤ ᱠᱟᱛᱮ ᱡᱩᱫᱤ ᱵᱟᱵᱚ ᱨᱚᱲᱟ, ᱥᱤᱳ ᱵᱟᱵᱚ ᱢᱮᱛᱟᱭᱟ, ᱮᱥᱰᱤᱳ ᱵᱟᱵᱚ ᱢᱮᱛᱟᱭᱟ, ᱰᱤᱥᱤ ᱵᱟᱵᱚ ᱢᱮᱛᱟᱭᱟ, ᱮᱱᱠᱷᱟᱱ ᱡᱟᱦᱤᱨ ᱥᱤ ᱵᱟᱛ ᱠᱟᱱᱟ ᱡᱮ ᱟᱵᱚᱣᱟᱜ ᱟᱹᱛᱩ ᱨᱮᱫᱚ ᱫᱤᱠᱩ ᱠᱚᱣᱟᱜ ᱨᱟᱡᱽ ᱪᱟᱞᱟᱜᱼᱟ᱾ ᱟᱨ ᱱᱚᱣᱟ ᱤᱧ ᱧᱮᱞᱮᱜᱼᱟ, ᱱᱚᱣᱟ ᱜᱮ ᱥᱟᱹᱨᱤᱭᱟ᱾ ᱮᱱᱠᱷᱟᱱ ᱚᱱᱟᱛᱮ ᱤᱧᱟᱹᱜ ᱨᱤᱠᱩᱭᱮᱥᱴ ᱫᱚ ᱱᱚᱣᱟ ᱜᱮ, ᱱᱚᱣᱟ ᱵᱷᱤᱰᱤᱭᱳ ᱛᱟᱞᱟᱛᱮ ᱡᱟᱦᱟᱸ ᱛᱤᱱᱟᱹᱜ ᱜᱮ ᱢᱟᱹᱡᱷᱤ ᱵᱟᱵᱟ ᱠᱚ ᱱᱚᱣᱟ ᱥᱟᱨᱟᱭᱠᱮᱞᱟ ᱡᱤᱞᱟ ᱨᱮ ᱢᱮᱱᱟᱜ ᱵᱚᱱᱟ, ᱡᱟᱦᱟᱸ ᱛᱤᱱᱟᱹᱜ ᱜᱮ ᱱᱟᱭᱠᱮ, ᱯᱟᱨᱟᱱᱤᱠ, ᱵᱷᱚᱨᱫᱚ, ᱜᱚᱰᱮᱛ, ᱡᱟᱦᱟᱸ ᱥᱟᱱᱛᱟᱲ ᱥᱟᱶᱛᱟ ᱨᱤᱛᱤ ᱨᱮᱣᱟᱡᱽ ᱨᱮ ᱢᱮᱱᱟᱜ ᱵᱚᱱᱟ, ᱥᱟᱶ ᱥᱟᱶᱛᱮ ᱢᱩᱱᱰᱟ ᱨᱤᱛᱤ ᱨᱮᱣᱟᱡᱽ ᱨᱮ ᱡᱟᱦᱟᱸ ᱢᱮᱱᱟᱜ ᱠᱚᱣᱟ, ᱩᱨᱟᱣ ᱨᱮ ᱡᱟᱦᱟᱸᱭ ᱠᱚ ᱢᱮᱱᱟᱜ ᱠᱚᱣᱟ, ᱵᱤᱨᱦᱚᱲ ᱨᱮ ᱢᱮᱱᱟᱜ ᱠᱚᱣᱟ, ᱠᱷᱟᱲᱭᱟ ᱨᱮ ᱢᱮᱱᱟᱜ ᱠᱚᱣᱟ, ᱟᱯᱟᱱ ᱟᱹᱯᱤᱱ ᱟᱛᱳ ᱨᱮ, ᱱᱚᱣᱟ ᱫᱚ ᱥᱤᱰᱩᱞ ᱮᱨᱤᱭᱟ ᱠᱟᱱᱟ, ᱟᱯᱟᱱ ᱟᱹᱯᱤᱱ ᱟᱛᱳ ᱨᱮᱫᱚ ᱟᱵᱚᱨᱤᱱ ᱦᱚᱲ ᱠᱚ ᱵᱮᱱᱟᱜ ᱢᱟ᱾ ᱤᱧᱟᱹᱜ ᱢᱮᱱ ᱫᱚ ᱱᱚᱣᱟ ᱠᱟᱱᱟ, ᱟᱵᱚᱨᱤᱱ ᱦᱚᱲ ᱠᱚ ᱵᱮᱱᱟᱜ ᱢᱟ, ᱟᱵᱚᱨᱤᱱ ᱦᱚᱲ ᱜᱨᱟᱢ ᱯᱨᱚᱫᱷᱟᱱᱮ ᱵᱮᱱᱟᱜ ᱢᱟ, ᱟᱵᱚᱨᱤᱱ ᱦᱚᱲᱟᱜ ᱨᱚᱲ ᱜᱮ ᱚᱱᱟ ᱟᱛᱳ ᱨᱮᱫᱚ ᱪᱟᱞᱟᱜ ᱢᱟ, ᱟᱵᱚᱨᱤᱱ ᱦᱚᱲᱟᱜ ᱜᱮ ᱡᱟᱦᱟᱸ ᱢᱤᱫᱴᱟᱝ ᱵᱤᱫᱷᱤᱵᱟᱫ ᱛᱟᱹᱨᱤᱠᱟᱛᱮ ᱚᱱᱟ ᱦᱩᱭᱩᱜ ᱢᱟ, ᱯᱚᱨᱚᱢᱯᱚᱨᱟᱜᱚᱛ ᱡᱟᱦᱟᱸ ᱢᱮᱱᱟᱜᱼᱟ, ᱨᱩᱲᱤ ᱯᱨᱚᱛᱷᱟ ᱡᱟᱦᱟᱸ ᱵᱚ ᱢᱮᱱᱮᱜᱼᱟ, ᱵᱷᱟᱨᱚᱛ ᱨᱮᱭᱟᱜ ᱥᱚᱝᱵᱤᱫᱷᱟᱱ ᱨᱮᱭᱟᱜ ᱟᱨᱴᱤᱠᱮᱞ 13 ᱨᱮᱦᱚᱸ ᱚᱱᱟ ᱠᱟᱛᱷᱟ ᱚᱞ ᱢᱮᱱᱟᱜ ᱜᱮᱭᱟ, ᱡᱟᱦᱟᱸ ᱟᱨᱴᱤᱠᱮᱞ 13(3) ᱵᱚ ᱢᱮᱱᱮᱜᱼᱟ, ᱚᱱᱟ ᱨᱮᱱᱟᱜ A ᱨᱮ, ᱥᱮᱠᱥᱚᱱ A ᱨᱮ ᱚᱱᱟ ᱟᱹᱰᱤ ᱪᱮᱦᱨᱟ ᱚᱱᱟ ᱠᱟᱛᱷᱟ ᱚᱞ ᱢᱮᱱᱟᱜᱼᱟ ᱡᱮ ᱨᱩᱲᱤ ᱟᱨ ᱯᱨᱚᱛᱷᱟ ᱦᱚᱸ ᱠᱟᱹᱱᱩᱱ ᱨᱮᱭᱟᱜ ᱫᱟᱭᱨᱟ ᱨᱮ ᱚᱱᱟ ᱫᱚ ᱦᱤᱡᱩᱜᱼᱟ, ᱚᱱᱟ ᱦᱚᱸ ᱢᱤᱫᱴᱟᱝ ᱠᱟᱹᱱᱩᱱ ᱠᱟᱱᱟ᱾ ᱛᱚᱵᱮ ᱨᱩᱲᱤ ᱯᱨᱚᱛᱷᱟᱜᱚᱛ ᱦᱩᱭ ᱫᱚᱨᱠᱟᱨ᱾ ᱛᱚᱵᱮ ᱱᱚᱣᱟ ᱤᱧᱤᱧ ᱟᱥᱚᱜᱼᱟ ᱡᱮ ᱱᱚᱣᱟ ᱵᱷᱤᱰᱤᱭᱳ ᱨᱮ ᱡᱟᱦᱟᱸ ᱛᱤᱱᱟᱹᱜ ᱠᱟᱛᱷᱟ ᱜᱮ ᱟᱯᱮ ᱠᱚ ᱟᱵᱚ ᱠᱚ ᱛᱟᱞᱟᱨᱤᱧ ᱥᱚᱫᱚᱨ ᱠᱮᱜᱼᱟ, ᱡᱩᱫᱤ ᱤᱧ ᱜᱟᱞᱟᱛ ᱤᱧ ᱥᱚᱫᱚᱨᱮᱜᱼᱟ, ᱛᱚ ᱚᱱᱟ ᱠᱚ ᱟᱯᱮ ᱠᱷᱩᱞ ᱠᱮ ᱢᱮᱱ ᱫᱟᱲᱮᱭᱟᱜᱼᱟ ᱯᱮ ᱡᱮ ᱵᱟᱵᱩᱨᱟᱢ ᱜᱚᱢᱠᱮ ᱟᱢ ᱜᱟᱞᱟᱛ ᱮᱢ ᱨᱚᱲᱮᱜᱼᱟ ᱱᱚᱣᱟ᱾ ᱢᱮᱱᱠᱷᱟᱱ ᱡᱩᱫᱤ ᱤᱧ ᱥᱟᱹᱦᱤᱧ ᱨᱚᱲᱮᱜᱼᱟ, ᱮᱱᱠᱷᱟᱱ ᱤᱧᱤᱧ ᱩᱭᱦᱟᱹᱨᱟ ᱡᱮ ᱟᱯᱮ ᱥᱟᱱᱟᱢ ᱠᱚᱣᱟᱜ ᱥᱚᱢᱚᱨᱛᱷᱚᱱ ᱧᱟᱢᱚᱜᱼᱟ ᱟᱨ ᱛᱮᱦᱮᱧ ᱢᱤᱫᱴᱮᱱ ᱱᱟᱭᱟ ᱢᱩᱵᱷᱢᱮᱱᱴ ᱵᱚ ᱥᱩᱨᱩᱣᱟᱛᱟ᱾ ᱟᱨ ᱱᱚᱣᱟ ᱥᱟᱨᱟᱭᱠᱮᱞᱟ ᱡᱤᱞᱟ, ᱱᱚᱣᱟ ᱫᱚ ᱥᱤᱰᱩᱞ ᱮᱨᱤᱭᱟ ᱠᱟᱱᱟ, ᱥᱤᱰᱩᱞ ᱰᱤᱥᱴᱨᱤᱠᱴ ᱠᱟᱱᱟ᱾ ᱮᱱᱠᱷᱟᱱ ᱵᱷᱟᱨᱚᱛ ᱨᱮᱭᱟᱜ ᱡᱟᱦᱟᱸ ᱛᱤᱱᱟᱹᱜ ᱥᱚᱝᱵᱤᱫᱷᱟᱱ ᱨᱮ ᱡᱟᱦᱟᱸ ᱥᱤᱰᱩᱞ ᱮᱨᱤᱭᱟ ᱨᱮᱱᱟᱜ ᱡᱟᱦᱟᱸ ᱯᱷᱤᱯᱛᱷ ᱥᱤᱰᱩᱞ ᱠᱟᱹᱱᱩᱱ ᱢᱮᱱᱟᱜᱼᱟ, ᱥᱟᱶ ᱥᱟᱶᱛᱮ ᱟᱵᱚᱣᱟᱜ ᱡᱟᱦᱟᱸ ᱢᱚᱰᱤᱭᱩᱞ ᱢᱮᱱᱟᱜᱼᱟ, ᱯᱚᱨᱚᱢᱯᱚᱨᱟᱜᱚᱛ ᱢᱚᱰᱤᱭᱩᱞ, ᱱᱚᱣᱟ ᱢᱚᱰᱮᱞ ᱞᱟᱹᱜᱩ ᱨᱮᱱᱟᱜ ᱟᱵᱚ ᱵᱚ ᱯᱨᱚᱭᱟᱥᱟ ᱱᱚᱰᱮ᱾ ᱟᱨ ᱡᱩᱫᱤ ᱟᱯᱮ ᱯᱮ ᱜᱚᱲᱚᱜᱼᱟ, ᱮᱱᱠᱷᱟᱱ ᱤᱧ ᱟᱥᱚᱜᱼᱟ ᱱᱚᱰᱮ ᱡᱟᱦᱟᱸᱭ ᱜᱮ DC ᱦᱤᱡᱩᱜ, SDO ᱦᱤᱡᱩᱜ, ᱭᱟ ᱡᱟᱦᱟᱸ ᱛᱤᱱᱟᱹᱜ ᱯᱨᱚᱥᱟᱥᱚᱱᱤᱠ ᱯᱚᱫᱟᱫᱷᱤᱠᱟᱨᱤ ᱠᱚᱠᱚ ᱦᱤᱡᱩᱜᱼᱟ, ᱛᱚ ᱱᱩᱠᱩ ᱦᱚᱸ ᱟᱵᱚ ᱠᱚ ᱜᱚᱲᱚ ᱟᱵᱚᱱᱟ, ᱟᱨ ᱵᱟᱝᱠᱷᱟᱱ ᱱᱚᱰᱮ ᱠᱷᱚᱱ ᱟᱵᱚ ᱵᱚ ᱞᱟᱜᱟ ᱫᱟᱲᱮᱭᱟᱠᱚᱣᱟ, ᱢᱮᱱᱠᱷᱟᱱ ᱛᱚᱨ ᱛᱟᱹᱨᱤᱠᱟᱛᱮ᱾ ᱛᱚ ᱤᱧ ᱚᱱᱟᱜᱤᱧ ᱨᱤᱠᱟᱹᱭᱟ, ᱢᱟ ᱱᱚᱣᱟ ᱵᱷᱤᱰᱤᱭᱳ ᱥᱟᱸᱜᱮ ᱠᱷᱚᱱ ᱥᱟᱸᱜᱮ ᱦᱚᱲ ᱴᱷᱮᱱ ᱥᱮᱭᱟᱨ ᱯᱮ, ᱟᱨ ᱥᱮᱭᱟᱨ ᱠᱟᱛᱮᱫ ᱟᱯᱮᱭᱟᱜ ᱵᱤᱪᱟᱹᱨ ᱠᱚᱦᱚᱸ ᱠᱚᱢᱮᱱᱴ ᱛᱮᱯᱮ ᱥᱚᱫᱚᱨ ᱫᱟᱲᱮᱭᱟᱜᱼᱟ᱾ ᱟᱨ ᱢᱟ ᱱᱤᱝᱠᱟᱹ ᱜᱮ ᱛᱮᱦᱮᱧᱟᱜ ᱱᱚᱣᱟ ᱵᱷᱤᱰᱤᱭᱳ ᱨᱮᱦᱚᱸ ᱢᱟ ᱥᱟᱱᱟᱢ ᱠᱚ ᱡᱚᱦᱟᱨ᱾